ᱥᱟᱱᱟᱢ ᱠᱚ ᱥᱟᱹᱜᱩᱱ ᱫᱟᱨᱟᱢ, ᱤᱭᱩᱴᱩᱵᱽ ᱪᱮᱱᱮᱞ ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱛᱚ ᱱᱤᱛᱚᱜ ᱵᱚᱱ ᱧᱮᱞᱟ ᱛᱤᱨᱭᱳ ᱛᱮᱛᱟᱝ ᱚᱱᱚᱬᱦᱮ ᱯᱩᱛᱷᱤ ᱨᱮᱱᱟᱜ ᱡᱟᱦᱟᱸ ᱚᱱᱚᱬᱦᱮ ᱢᱮᱱᱟᱜ ᱟᱠᱟᱫᱟ, ᱯᱟᱹᱛᱭᱟᱹᱨ᱾ ᱯᱟᱹᱛᱭᱟᱹᱨ᱾ ᱛᱚ ᱱᱚᱣᱟ ᱚᱱᱚᱬᱦᱮ ᱯᱟᱲᱦᱟᱣ ᱠᱟᱛᱮ ᱱᱚᱣᱟ ᱚᱱᱚᱬᱦᱮ ᱨᱮᱱᱟᱜ ᱡᱟᱦᱟᱸ ᱥᱤᱨᱳᱱᱟᱢ, ᱚᱱᱟ ᱨᱮᱱᱟᱜ ᱢᱟᱱᱮ ᱵᱚᱱ ᱵᱟᱰᱟᱭᱟ ᱥᱮ ᱵᱚᱱ ᱵᱟᱰᱟᱭ ᱧᱟᱢ ᱫᱟᱲᱮᱭᱟᱜᱼᱟ ᱚᱱᱚᱬᱦᱮ ᱵᱚᱱ ᱯᱟᱲᱦᱟᱣ ᱞᱮᱱᱠᱷᱟᱱ᱾ ᱯᱟᱹᱛᱭᱟᱹᱨ ᱢᱟᱱᱮ ᱫᱚ ᱚᱠᱟ ᱞᱮᱠᱟᱱᱟᱜ ᱩᱭᱦᱟᱹᱨ ᱵᱷᱟᱵᱽᱱᱟ ᱟᱛᱮ ᱱᱚᱣᱟ ᱚᱱᱚᱬᱦᱮ ᱫᱚ ᱚᱱᱚᱬᱦᱤᱭᱟᱹᱭ ᱜᱟᱵᱟᱱ ᱟᱠᱟᱫᱟ, ᱟᱵᱚ ᱱᱚᱣᱟ ᱯᱟᱲᱦᱟᱣ ᱛᱟᱞᱟ ᱛᱮᱜᱮ ᱵᱚᱱ ᱵᱟᱰᱟᱭ ᱧᱟᱢᱟ᱾ ᱪᱚᱞᱚ ᱛᱚᱵᱮ ᱵᱟᱝ ᱰᱮᱨᱤ ᱠᱟᱛᱮ ᱱᱚᱣᱟ ᱚᱱᱚᱬᱦᱮ ᱵᱚᱱ ᱯᱟᱲᱦᱟᱣ ᱞᱮᱜᱮ᱾ ᱯᱳᱭᱞᱳ ᱛᱷᱟᱨ ᱨᱮ ᱡᱮ, ᱚᱦᱩᱧ ᱛᱟᱦᱮᱸ ᱠᱚᱜᱼᱟ ᱱᱤᱛ ᱱᱤᱪᱟᱹᱲ ᱞᱤᱜᱽᱲᱤᱡ, ᱦᱮᱸ, ᱚᱦᱚᱧ ᱟᱸᱡᱚᱢ ᱠᱮ ᱱᱤᱛ ᱠᱟᱛᱷᱟ ᱟᱹᱰᱤ ᱯᱷᱩᱨᱜᱟᱹᱞ ᱢᱚᱱ ᱢᱟᱨᱥᱟᱞ ᱩᱭᱦᱟᱹᱨ ᱥᱟᱜᱮᱱᱟᱹᱧ ᱱᱤᱛ ᱪᱮᱦᱚᱨ ᱵᱮᱦᱚᱨ᱾ ᱱᱚᱣᱟ ᱫᱷᱟᱹᱨᱛᱤ ᱫᱚ ᱯᱮᱨᱮᱡ ᱟᱠᱟᱱ ᱱᱟᱱᱟ ᱦᱩᱱᱟᱹᱨ ᱡᱚ ᱵᱤᱞᱤ ᱛᱮ, ᱱᱚᱣᱟ ᱫᱷᱟᱹᱨᱛᱤ ᱫᱚ ᱯᱮᱨᱮᱡ ᱟᱠᱟᱱ ᱦᱤᱨᱤᱡ ᱯᱟᱹᱥᱤᱨ ᱫᱷᱚᱱ ᱠᱟᱹᱣᱰᱤ ᱛᱮ᱾ ᱦᱮᱸ᱾ ᱱᱚᱣᱟ ᱚᱠᱛᱚ ᱥᱮᱴᱮᱨ ᱟᱠᱟᱱ ᱪᱟᱜ ᱤᱧ ᱟᱹᱛᱷᱟᱹᱣᱲᱤᱭᱟ, ᱱᱟᱱᱟ ᱦᱩᱱᱟᱹᱨ ᱡᱚ ᱵᱤᱞᱤ ᱫᱷᱚᱱ ᱠᱟᱹᱣᱰᱤ ᱦᱟᱞᱟᱝ ᱡᱚᱝ ᱟᱹᱧ ᱟᱹᱣᱲᱤ ᱜᱮ᱾ ᱥᱳᱱᱟᱞᱤ ᱨᱩᱯ ᱨᱮᱭᱟᱜ ᱢᱩᱴᱷᱟᱹᱱ ᱥᱟᱡᱟᱣᱟᱹᱧ ᱱᱤᱛ ᱪᱟᱸᱫᱚ ᱥᱤᱱᱟᱹᱢ, ᱦᱚᱲᱢᱚ ᱵᱟᱹᱦᱤ ᱤᱧᱟᱹᱜ ᱞᱟᱥᱮᱨ ᱦᱟᱹᱛᱭᱟᱹᱨ, ᱤᱧ ᱫᱩᱧ ᱛᱟᱦᱮᱱ ᱱᱤᱛ ᱤᱧ ᱨᱮ ᱯᱟᱹᱛᱭᱟᱹᱨ᱾ ᱛᱚ ᱱᱚᱣᱟ ᱚᱱᱚᱬᱦᱮ ᱫᱚ ᱱᱚᱰᱮ ᱜᱮ ᱢᱩᱪᱟᱹᱫ ᱟᱠᱟᱱᱟ ᱮᱵᱚᱝ ᱱᱚᱣᱟ ᱚᱱᱚᱬᱦᱮ ᱵᱚᱱ ᱯᱟᱲᱦᱟᱣ ᱠᱮᱫᱟ᱾ ᱛᱚ ᱯᱟᱹᱛᱭᱟᱹᱨ ᱢᱮᱱᱫᱚ ᱯᱟᱹᱛᱭᱟᱹᱣ ᱠᱟᱛᱷᱟ ᱠᱷᱚᱱᱟᱜ ᱡᱮ ᱱᱤᱡᱮ ᱪᱮᱛᱟᱱ ᱨᱮ ᱟᱛᱛᱚᱵᱤᱥᱥᱟᱥ ᱡᱟᱦᱟᱸ ᱠᱟᱱᱟ, ᱟᱛᱛᱚᱵᱤᱥᱥᱟᱥ ᱨᱮᱱᱟᱜ ᱢᱟᱱᱮ ᱜᱮ ᱦᱩᱭᱩᱜ ᱠᱟᱱᱟ, ᱥᱮ ᱯᱟᱹᱛᱭᱟᱹᱣ ᱨᱮᱱᱟᱜ ᱢᱟᱱᱮ ᱫᱚ ᱦᱩᱭᱩᱜ ᱠᱟᱱᱟ ᱟᱛᱛᱚᱵᱤᱥᱥᱟᱥ, ᱱᱤᱡᱮ ᱪᱮᱛᱟᱱ ᱨᱮ ᱱᱤᱡᱮᱨᱟᱜ ᱡᱟᱦᱟᱸ ᱵᱷᱚᱨᱥᱟ ᱥᱮ ᱯᱟᱹᱛᱭᱟᱹᱣ ᱫᱚᱦᱚ ᱫᱚᱨᱠᱟᱨ ᱠᱟᱱᱟ᱾ ᱟᱫᱚ ᱚᱱᱚᱞᱤᱭᱟᱹ ᱱᱚᱰᱮ ᱚᱱᱟ ᱠᱟᱛᱷᱟ ᱜᱮ ᱞᱟᱹᱭ ᱫᱟᱭ᱾ ᱟᱵᱚ ᱯᱨᱚᱛᱤᱴᱤ ᱢᱟᱹᱱᱢᱤ ᱡᱟᱦᱟᱱᱟᱜ ᱠᱟᱹᱢᱤ, ᱡᱟᱦᱟᱸ ᱨᱮᱜᱮ ᱵᱚᱱ ᱪᱟᱞᱟᱜ, ᱦᱚᱲ ᱴᱷᱮᱱ ᱵᱟᱹᱲᱛᱤ ᱵᱷᱚᱨᱥᱟ ᱵᱟᱝ ᱜᱟᱱᱚᱜᱼᱟ᱾ ᱱᱤᱡᱮᱨᱟᱜ ᱫᱟᱲᱮ ᱛᱤᱱᱟᱹᱜ ᱠᱟᱱᱟ ᱥᱮ ᱱᱤᱡᱮᱨᱟᱜ ᱠᱷᱚᱢᱚᱛᱟ ᱚᱠᱟ ᱞᱮᱠᱟᱱᱟᱜ ᱠᱟᱱᱟ ᱮᱵᱚᱝ ᱟᱵᱚ ᱚᱠᱟ ᱞᱮᱠᱟ ᱠᱟᱹᱢᱤ ᱵᱚᱱ ᱠᱚᱨᱟᱣ ᱫᱟᱲᱮᱭᱟᱜᱼᱟ, ᱱᱤᱡᱮ ᱴᱷᱮᱱ ᱟᱜᱮ ᱚᱱᱟ ᱠᱚᱱᱯᱷᱤᱰᱮᱱᱥ ᱫᱚᱦᱚ ᱦᱩᱭᱩᱜ ᱛᱟᱵᱚᱱᱟ ᱥᱮ ᱡᱟᱪᱟᱭ ᱦᱩᱭᱩᱜ ᱛᱟᱵᱚᱱᱟ, ᱦᱮᱸ ᱥᱮ? ᱛᱚ ᱡᱟᱦᱟᱸ ᱫᱚ ᱯᱟᱹᱛᱭᱟᱹᱨ, ᱱᱚᱰᱮ ᱚᱱᱚᱬᱦᱤᱭᱟᱹ ᱧᱩᱛᱩᱢᱮ ᱫᱚᱦᱚ ᱠᱟᱫᱟ ᱥᱤᱨᱳᱱᱟᱢ ᱞᱮᱠᱟᱛᱮ, ᱱᱚᱰᱮ ᱚᱱᱟᱜᱮ ᱚᱱᱚᱞᱤᱭᱟᱹ ᱞᱟᱹᱭᱫᱟ, ᱢᱩᱪᱟᱹᱫ ᱞᱮᱫᱟ ᱡᱮ ᱤᱧ ᱱᱤᱡᱮ ᱴᱷᱮᱱ ᱯᱟᱹᱛᱭᱟᱹᱣ ᱫᱚᱦᱚ ᱠᱟᱛᱮ ᱡᱟᱦᱟᱱᱟᱜ ᱠᱟᱹᱢᱤ ᱠᱚᱨᱟᱣ ᱦᱩᱭᱩᱜᱼᱟ᱾ ᱚᱦᱚᱧ ᱛᱟᱦᱮᱸ ᱠᱚᱜᱼᱟ, ᱥᱮ ᱢᱩᱪᱟᱹᱫ ᱨᱮ ᱡᱩᱫᱤ ᱟᱨ ᱢᱤᱫᱴᱟᱝ ᱪᱮᱫ ᱵᱚᱱ ᱞᱟᱹᱭᱫᱟ, ᱪᱮᱫ ᱮ ᱞᱟᱹᱭᱫᱟ ᱢᱩᱪᱟᱹᱫ ᱨᱮ ᱢᱮᱱᱫᱟ, ᱥᱳᱱᱟᱞᱤ ᱨᱩᱯ ᱨᱮᱭᱟᱜ ᱢᱩᱴᱷᱟᱹᱱ, ᱥᱟᱡᱟᱣᱟᱹᱧ ᱱᱤᱛ ᱪᱟᱸᱫᱚ ᱥᱤᱱᱟᱹᱱ, ᱦᱚᱲᱢᱚ ᱵᱟᱹᱦᱤ ᱤᱧᱟᱹᱜ ᱞᱟᱥᱮᱨ ᱦᱟᱹᱛᱭᱟᱹᱨ, ᱤᱧ ᱫᱚᱧ ᱛᱟᱦᱮᱱ ᱱᱤᱛ ᱤᱧ ᱨᱮ ᱯᱟᱹᱛᱭᱟᱹᱨ᱾ ᱛᱚ ᱢᱤᱫᱴᱟᱝ ᱢᱟᱹᱱᱢᱤ ᱪᱮᱫ ᱪᱤᱠᱟᱹᱭᱮᱫᱟᱭ? ᱟᱡ ᱴᱷᱮᱱ ᱯᱨᱚᱛᱷᱚᱢᱚᱛᱚ ᱯᱳᱭᱞᱳ ᱫᱚ ᱦᱩᱭᱩᱜ ᱠᱟᱱᱟ ᱟᱡ ᱴᱷᱮᱱ ᱢᱤᱫᱴᱟᱝ ᱡᱟᱦᱟᱸ ᱵᱷᱚᱨᱥᱟ ᱥᱮ ᱯᱟᱹᱛᱭᱟᱹᱣ ᱥᱮ ᱟᱛᱛᱚᱵᱤᱥᱥᱟᱥ, ᱚᱱᱟ ᱟᱜᱮ ᱡᱚᱜᱟᱣ ᱦᱩᱭᱩᱜ ᱛᱟᱭᱟ᱾ ᱛᱟᱯᱚᱨᱮ ᱱᱤᱛᱚᱜ ᱱᱟᱦᱟᱜ ᱚᱠᱛᱚ ᱨᱮ ᱥᱮ ᱟᱭᱟᱜ ᱡᱤᱵᱚᱱ ᱡᱟᱛᱨᱟ ᱟᱹᱨᱩ ᱯᱷᱮᱨᱟᱣ ᱨᱮ ᱦᱩᱭᱩᱜ ᱥᱮ ᱟᱭᱟᱜ ᱛᱟᱲᱟᱢ ᱰᱟᱦᱟᱨ ᱨᱮ ᱦᱩᱭᱩᱜ, ᱟᱭᱟᱜ ᱡᱤᱭᱚᱱ ᱚᱠᱟ ᱞᱮᱠᱟᱛᱮ ᱵᱤᱛᱟᱹᱣᱟ, ᱚᱠᱟ ᱞᱮᱠᱟ ᱱᱟᱯᱟᱭ ᱛᱮ ᱥᱮ ᱢᱚᱡᱽ ᱛᱮ, ᱦᱮᱸ, ᱟᱭᱟᱜ ᱡᱤᱭᱚᱱ ᱛᱟᱲᱟᱢ ᱰᱟᱦᱟᱨ ᱨᱮ ᱡᱟᱦᱟᱸ ᱮᱴᱠᱮᱴᱚᱬᱮ ᱦᱤᱡᱩᱜᱼᱟ, ᱚᱱᱟ ᱮᱴᱠᱮᱴᱚᱬᱮ ᱪᱤᱠᱟᱹᱛᱮ ᱟᱡ ᱮ ᱡᱟᱸᱜᱮ ᱫᱟᱨᱟᱢᱟ, ᱚᱱᱟ ᱠᱚ ᱥᱟᱱᱟᱢᱟᱜ ᱟᱹᱠᱤᱞ ᱜᱮᱭᱟᱱ, ᱵᱩᱫᱽᱫᱷᱤ ᱫᱤᱥᱟᱹᱛᱮ ᱥᱟᱱᱟᱢᱟᱜ ᱪᱤᱠᱟᱹᱛᱮ ᱥᱟᱦᱟ ᱨᱮ ᱫᱚᱦᱚ ᱫᱟᱲᱮᱭᱟᱜᱼᱟᱭ᱾ ᱛᱚ ᱚᱱᱟ ᱞᱮᱠᱟᱛᱮ ᱱᱤᱡᱮ ᱪᱮᱛᱟᱱ ᱨᱮᱜᱮ ᱚᱱᱟ ᱨᱮᱱᱟᱜ ᱠᱚᱱᱯᱷᱤᱰᱮᱱᱥ ᱥᱮ ᱟᱛᱛᱚᱵᱤᱥᱥᱟᱥ ᱫᱚ ᱫᱚᱦᱚ ᱫᱚᱨᱠᱟᱨ ᱠᱟᱱᱟ᱾ ᱱᱚᱰᱮ ᱡᱩᱫᱤ ᱡᱟᱦᱟᱸᱭ ᱞᱟᱹᱭᱟᱭ, ᱚᱸᱰᱮ ᱯᱳᱭᱞᱳ ᱛᱷᱟᱨ ᱨᱮ ᱪᱮᱫ ᱞᱟᱹᱭᱫᱟ ᱚᱱᱚᱬᱦᱤᱭᱟᱹ, ᱡᱮ ᱚᱦᱚᱧ ᱛᱟᱦᱮᱸ ᱠᱚᱜᱼᱟ ᱱᱤᱛ ᱞᱤᱪᱟᱹᱲ ᱞᱤᱠᱲᱤᱡ᱾ ᱛᱚ ᱚᱦᱚᱧ ᱟᱸᱡᱚᱢ ᱠᱮ ᱱᱤᱛ ᱠᱟᱛᱷᱟ ᱟᱹᱰᱤ ᱯᱷᱩᱨᱜᱟᱹᱞ ᱢᱚᱱ ᱢᱟᱨᱥᱟᱞ ᱩᱭᱦᱟᱹᱨ, ᱥᱟᱜᱮᱱᱟᱹᱧ ᱱᱤᱛ ᱪᱮᱦᱚᱨ ᱵᱮᱦᱚᱨ᱾ ᱛᱚ ᱱᱤᱡᱮᱛᱮ ᱢᱤᱫᱴᱟᱝ ᱢᱟᱹᱱᱢᱤ, ᱦᱮᱸ, ᱛᱚ ᱱᱚᱝᱠᱟ ᱩᱭᱦᱟᱹᱨ ᱵᱷᱟᱵᱽᱱᱟ ᱵᱟᱝ ᱜᱟᱱᱚᱜᱼᱟ ᱡᱮ ᱤᱧ ᱫᱟᱨᱟᱭ ᱛᱮ ᱪᱮᱫ ᱠᱟᱹᱢᱤ ᱦᱚᱸ ᱵᱟᱝ ᱜᱟᱱᱚᱜᱼᱟ, ᱥᱮ ᱤᱧ ᱱᱚᱣᱟ ᱠᱟᱹᱢᱤ ᱵᱟᱹᱧ ᱫᱟᱲᱮᱭᱟᱜᱼᱟ᱾ ᱦᱚᱲ ᱠᱚ ᱫᱟᱲᱮᱭᱟᱜ ᱠᱟᱱᱟ, ᱟᱢ ᱦᱚᱸᱢ ᱫᱟᱲᱮᱭᱟᱜᱼᱟ, ᱠᱟᱹᱢᱤ ᱚᱱᱟ ᱪᱮᱥᱴᱟ ᱦᱩᱭᱩᱜᱼᱟ᱾ ᱛᱚ ᱥᱚᱵ ᱥᱚᱢᱚᱭ ᱡᱟᱦᱟᱱᱟᱜ ᱠᱟᱹᱢᱤ ᱢᱟᱲᱟᱝ ᱨᱮ ᱯᱷᱩᱨᱜᱟᱹᱞ ᱟᱨ ᱢᱟᱨᱥᱟᱞ ᱩᱭᱦᱟᱹᱨ ᱛᱟᱞᱟᱛᱮ ᱚᱱᱟ ᱠᱟᱹᱢᱤ ᱨᱮᱱᱟᱜ ᱠᱟᱛᱷᱟ ᱩᱭᱦᱟᱹᱨ ᱵᱷᱟᱵᱽᱱᱟ ᱦᱩᱭᱩᱜᱼᱟ᱾ ᱛᱚᱵᱮ ᱟᱹᱱᱤᱡ ᱚᱱᱟ ᱠᱟᱹᱢᱤ ᱨᱮ ᱟᱢ ᱠᱩᱨᱩᱢᱩᱴᱩ ᱡᱩᱫᱤ ᱱᱟᱯᱟᱭ ᱵᱷᱟᱵᱽᱛᱮ ᱠᱩᱨᱩᱢᱩᱴᱩ ᱥᱮ ᱥᱟᱹᱛ ᱥᱟᱯᱲᱟᱣ ᱠᱟᱛᱮ ᱮᱢ ᱠᱚᱨᱟᱣᱟ, ᱮᱸᱰᱮᱠᱷᱟᱱ ᱟᱢ ᱚᱱᱟ ᱨᱮᱱᱟᱜ ᱡᱟᱦᱟᱸ ᱡᱚᱥ ᱥᱮ ᱩᱫᱽᱫᱮᱥᱥᱚ ᱟᱢᱟᱜ ᱠᱟᱱᱟ, ᱚᱸᱰᱮᱢ ᱥᱮᱴᱮᱨ ᱫᱟᱲᱮᱭᱟᱜᱼᱟ, ᱟᱨ ᱠᱤᱱᱛᱩ ᱵᱟᱠᱷᱟᱱ ᱵᱟᱝ ᱮᱢ ᱥᱮᱴᱮᱨ ᱫᱟᱲᱮᱭᱟᱜᱼᱟ᱾ ᱚᱱᱟ ᱜᱮ ᱞᱟᱹᱭᱫᱟᱭ, ᱥᱟᱜᱮᱱᱤᱧ ᱱᱤᱛ ᱪᱮᱦᱚᱨ ᱵᱚᱦᱚᱨ᱾ ᱢᱟᱱᱮ ᱱᱚᱰᱮ ᱞᱟᱹᱭᱫᱟ ᱚᱱᱚᱬᱦᱤᱭᱟᱹ ᱥᱟᱱᱟᱢ ᱢᱟᱹᱱᱢᱤᱭᱟᱜ ᱱᱤᱡᱮ ᱪᱮᱛᱟᱱ ᱟᱛᱛᱚᱵᱤᱥᱥᱟᱥ ᱢᱮᱱᱫᱚ ᱯᱟᱹᱛᱭᱟᱹᱣ, ᱱᱤᱡᱮ ᱴᱷᱮᱱ ᱜᱮ ᱱᱤᱡᱮᱭᱟᱜ ᱯᱟᱹᱛᱭᱟᱹᱣ ᱫᱚᱦᱚ ᱫᱚᱨᱠᱟᱨ ᱠᱟᱱᱟ, ᱦᱮᱸ ᱥᱮ? ᱚᱱᱟ ᱯᱷᱩᱨᱜᱟᱹᱞ ᱥᱟᱫᱷᱤᱱ ᱵᱷᱟᱵᱽᱛᱮ ᱟᱨ ᱢᱟᱨᱥᱟᱞ ᱩᱭᱦᱟᱹᱨ ᱞᱮᱠᱟᱱᱟᱜ, ᱦᱮᱸ᱾ ᱛᱚ ᱢᱚᱱᱮᱨᱮ ᱱᱚᱝᱠᱟᱱᱟᱜ ᱩᱭᱦᱟᱹᱨ ᱫᱚᱦᱚ ᱵᱟᱝ ᱜᱟᱱᱚᱜᱼᱟ, ᱡᱟᱦᱟᱸ ᱫᱚ ᱫᱟᱲᱮᱭᱟᱜ ᱟᱹᱧ ᱥᱮ ᱵᱟᱹᱧ ᱫᱟᱲᱮᱭᱟᱜᱼᱟ, ᱱᱚᱝᱠᱟᱱᱟᱜ ᱡᱟᱦᱟᱸ ᱦᱤᱫᱤᱡ ᱢᱚᱱᱮ ᱟᱨᱠᱤ, ᱠᱷᱚᱱ ᱥᱟᱦᱟ ᱦᱩᱭᱩᱜᱼᱟ, ᱥᱮ ᱢᱟᱨᱥᱟᱞ ᱵᱷᱟᱵᱽᱛᱮ ᱩᱭᱦᱟᱹᱨ ᱦᱩᱭᱩᱜᱼᱟ, ᱦᱮᱸ, ᱥᱟᱫᱷᱤᱱ ᱮᱵᱚᱝ ᱢᱟᱨᱥᱟᱞ ᱵᱷᱟᱵᱽᱛᱮ᱾ ᱱᱚᱣᱟ ᱫᱷᱟᱹᱨᱛᱤ ᱫᱚ ᱯᱮᱨᱮᱡ ᱟᱠᱟᱱ ᱱᱟᱱᱟ ᱦᱩᱱᱟᱹᱨ ᱡᱚ ᱵᱤᱞᱤ ᱛᱮ, ᱱᱚᱣᱟ ᱫᱷᱟᱹᱨᱛᱤ ᱫᱚ ᱯᱮᱨᱮᱡ ᱟᱠᱟᱱ ᱦᱤᱨᱤᱡ ᱯᱟᱹᱥᱤᱨ ᱫᱷᱚᱱ ᱠᱟᱹᱣᱰᱤ ᱛᱮ᱾ ᱡᱩᱫᱤ ᱱᱚᱰᱮ ᱪᱮᱫᱟᱜ ᱮ ᱞᱟᱹᱭᱫᱟᱭ ᱡᱮ ᱪᱟᱸᱫᱚ ᱵᱚᱸᱜᱟ ᱢᱟᱹᱱᱢᱤ ᱨᱩᱯ ᱛᱮ ᱟᱵᱚᱭ ᱪᱤᱠᱟᱹ ᱟᱠᱟᱫ ᱵᱚᱱᱟ, ᱥᱤᱨᱡᱚᱱ ᱟᱠᱟᱫ ᱵᱚᱱᱟ, ᱛᱤ ᱡᱟᱸᱜᱟ ᱢᱮᱫ ᱢᱩᱴᱷᱟᱹᱱ ᱥᱟᱱᱟᱢ ᱦᱚᱲᱟᱜ ᱜᱮ ᱱᱚᱣᱟ ᱫᱚ ᱢᱮᱱᱟᱜ ᱟᱠᱟᱫ ᱛᱟᱵᱚᱱᱟ᱾ ᱢᱤᱫ ᱵᱟᱨ ᱦᱚᱲ ᱵᱮᱛᱤᱠᱨᱚᱢᱤ ᱡᱟᱦᱟᱸ ᱫᱚ ᱯᱨᱚᱛᱤᱵᱚᱱᱫᱷᱤ ᱥᱮ ᱦᱮᱱᱰᱤᱠᱮᱯ ᱵᱚᱱ ᱢᱮᱛᱟ ᱠᱚ ᱠᱟᱱᱟ, ᱩᱱᱠᱩ ᱫᱚ ᱠᱟᱹᱴᱤᱡ ᱦᱟᱱᱟ ᱛᱮᱠᱚ ᱠᱚᱢᱟ, ᱢᱮᱫ ᱛᱮᱠᱚ ᱠᱚᱢᱟ, ᱛᱤ ᱛᱮᱠᱚ, ᱠᱟᱴᱟ ᱛᱮ᱾ ᱛᱚ ᱱᱚᱝᱠᱟᱱᱟᱜ ᱢᱤᱫᱴᱟᱝ ᱯᱨᱚᱛᱤᱵᱚᱱᱫᱷᱤᱠᱚᱛᱟ ᱢᱮᱱᱟᱜ ᱛᱟᱠᱚᱣᱟ, ᱡᱟᱦᱟᱸ ᱫᱚ ᱮᱴᱟᱜ ᱢᱟᱹᱱᱢᱤ ᱠᱷᱚᱱ ᱱᱩᱠᱩ, ᱮᱴᱟᱜ ᱦᱚᱲ ᱠᱷᱚᱱ ᱫᱚ ᱱᱩᱠᱩ ᱫᱚ ᱠᱤᱱᱛᱩ ᱚᱱᱟ ᱠᱚ ᱠᱟᱹᱢᱤ ᱵᱟᱠᱚ ᱠᱚᱨᱟᱣ ᱫᱟᱲᱮᱭᱟᱜᱼᱟ᱾ ᱛᱚ ᱚᱱᱟ ᱞᱮᱠᱟᱛᱮ ᱩᱱᱠᱩ ᱫᱚ ᱯᱨᱚᱛᱤᱵᱚᱱᱫᱷᱤ ᱥᱮ ᱱᱚᱝᱠᱟᱱᱟᱜ ᱦᱮᱱᱰᱤᱠᱮᱯ ᱠᱚ ᱞᱮᱠᱷᱟᱜ ᱠᱟᱱᱟ, ᱦᱮᱸ ᱥᱮ᱾ ᱛᱚ ᱡᱮᱦᱮᱛᱩ ᱱᱚᱰᱮ ᱞᱟᱹᱭᱫᱟᱭ, ᱥᱟᱱᱟᱢ ᱞᱮᱠᱟᱱᱟᱜ ᱜᱮ ᱫᱷᱟᱹᱨᱛᱤ ᱪᱤᱠᱟᱹ ᱥᱤᱨᱡᱚᱱ ᱟᱠᱟᱫᱟ, ᱚᱱᱟ ᱞᱮᱠᱟᱛᱮ ᱟᱢ ᱟᱢᱛᱮ ᱟᱢᱟᱜ ᱠᱟᱹᱢᱤ ᱫᱟᱨᱟᱭ ᱛᱮ ᱚᱱᱟ ᱠᱚᱫᱚ ᱟᱢ ᱛᱮᱜᱮ ᱠᱚᱨᱟᱣ ᱦᱩᱭᱩᱜ ᱛᱟᱢᱟ᱾ ᱠᱤᱱᱛᱩ ᱴᱟᱠᱟ ᱯᱚᱭᱥᱟ ᱫᱷᱚᱱ ᱫᱚᱨᱚᱵ ᱡᱩᱫᱤ ᱟᱢᱮᱢ ᱞᱟᱹᱭᱟ ᱤᱧᱟᱹᱜ ᱫᱚ ᱵᱟᱹᱱᱩᱜ ᱟᱠᱟᱫᱟ, ᱪᱤᱠᱟᱹᱛᱤᱧ ᱟᱨᱡᱟᱣᱟ, ᱛᱚ ᱚᱱᱟ ᱫᱚ ᱠᱤᱱᱛᱩ ᱦᱤᱨᱤᱡ ᱯᱟᱹᱥᱤᱨ ᱢᱮᱱᱟᱜ ᱟᱠᱟᱫᱟ᱾ ᱱᱤᱡᱮᱛᱮ ᱚᱱᱟ ᱫᱚ ᱟᱢᱟᱜ ᱠᱚᱨᱢᱚ ᱫᱟᱨᱟᱭ ᱛᱮ ᱚᱱᱟ ᱠᱚᱫᱚ ᱪᱤᱠᱟᱹ ᱦᱩᱭᱩᱜᱼᱟ, ᱚᱨᱡᱚᱱ ᱦᱩᱭᱩᱜ ᱟᱠᱟᱫᱟ, ᱦᱮᱸ ᱥᱮ, ᱦᱟᱢᱮᱴ ᱦᱩᱭᱩᱜᱼᱟ᱾ ᱚᱠᱚᱭ ᱦᱚᱸ ᱴᱟᱠᱟ ᱯᱚᱭᱥᱟ ᱠᱟᱹᱣᱰᱤ ᱫᱷᱚᱱ ᱫᱚᱞᱚᱛ ᱫᱚ ᱵᱟᱝ ᱠᱚ ᱮᱢᱟᱢᱟ᱾ ᱟᱢ ᱟᱢ ᱛᱮᱜᱮ ᱟᱢ ᱞᱟᱹᱜᱤᱫ ᱛᱮ ᱟᱢᱟᱜ ᱪᱮᱫ ᱫᱚᱨᱠᱟᱨ ᱠᱟᱱ ᱛᱟᱢᱟ, ᱚᱱᱟ ᱫᱚ ᱟᱢ ᱟᱢ ᱛᱮᱜᱮ ᱚᱱᱟ ᱫᱚ ᱦᱟᱢᱮᱴ ᱡᱚᱝ ᱢᱮ, ᱚᱠᱚᱭ ᱦᱚᱸ ᱵᱟᱠᱚ ᱟᱹᱜᱩᱣᱟᱢᱟ᱾ ᱡᱮᱦᱮᱛᱩ ᱛᱤ ᱡᱟᱸᱜᱟ ᱠᱟᱹᱢᱤ ᱦᱚᱲᱢᱚ ᱫᱟᱲᱮ ᱢᱮᱱᱟᱜ ᱟᱠᱟᱫ ᱛᱟᱢᱟ, ᱢᱮᱫ ᱢᱩᱴᱷᱟᱹᱱ ᱡᱚᱛᱚᱢ ᱧᱮᱞ ᱫᱟᱲᱮᱭᱟᱜ ᱠᱟᱱᱟ, ᱫᱤᱥ ᱦᱩᱫᱤᱥ ᱟᱹᱠᱤᱞ ᱜᱮᱭᱟᱱ ᱵᱩᱫᱽᱫᱷᱤ ᱥᱟᱱᱟᱢᱟᱜ ᱜᱮ ᱢᱮᱱᱟᱜ ᱟᱠᱟᱫ ᱛᱟᱢᱟ, ᱟᱢ ᱚᱱᱟ ᱚᱠᱟᱨᱮ ᱚᱠᱟ ᱞᱮᱠᱟᱢ ᱵᱮᱣᱦᱟᱨᱟ ᱚᱱᱟ ᱫᱚ ᱟᱢ ᱴᱷᱮᱱ ᱜᱮ ᱱᱤᱨᱵᱷᱚᱨ ᱫᱟᱭ᱾ ᱡᱟᱦᱟᱸ ᱫᱚ ᱦᱩᱭᱩᱜ ᱠᱟᱱᱟ ᱟᱢᱟᱜ ᱟᱹᱠᱤᱞ ᱜᱮᱭᱟᱱ ᱛᱟᱞᱟᱛᱮ ᱚᱱᱟ ᱯᱨᱚᱭᱳᱜᱽ ᱢᱮ, ᱚᱱᱟ ᱞᱮᱠᱟᱛᱮ ᱚᱱᱟ ᱧᱟᱢ ᱨᱮᱱᱟᱜ ᱠᱩᱨᱩᱢᱩᱴᱩᱭ ᱢᱮ᱾ ᱦᱮᱸ, ᱟᱢ ᱪᱮᱛᱟᱱ ᱨᱮ ᱯᱟᱹᱛᱭᱟᱹᱣ ᱫᱚᱦᱚ ᱠᱟᱛᱮᱫ, ᱟᱨ ᱵᱟᱝᱠᱷᱟᱱ ᱟᱢ ᱫᱚ ᱚᱱᱟ ᱵᱟᱝ ᱠᱚ ᱮᱢᱟᱢᱟ᱾ ᱛᱟᱨᱯᱚᱨᱮ ᱪᱮᱫ ᱞᱟᱹᱭᱫᱟᱭ? ᱱᱚᱣᱟ ᱚᱠᱛᱚ ᱥᱮᱴᱮᱨ ᱟᱠᱟᱱ ᱪᱟᱜ ᱤᱧ ᱟᱹᱛᱷᱟᱹᱲᱤᱭᱟ, ᱱᱟᱱᱟ ᱦᱩᱱᱟᱹᱨ ᱡᱚ ᱵᱤᱞᱤ, ᱫᱷᱚᱱ ᱠᱟᱹᱣᱰᱤ ᱦᱟᱞᱟᱝ ᱡᱚᱝᱟᱹᱧ ᱟᱹᱣᱲᱤ ᱜᱮ᱾ ᱱᱚᱰᱮ ᱯᱚᱨᱤᱥᱠᱟᱨᱮ ᱞᱟᱹᱭᱫᱟ, ᱦᱮᱸ, ᱡᱚᱠᱷᱚᱱ ᱡᱟᱦᱟᱱ ᱚᱠᱛᱚ ᱠᱟᱱᱟ, ᱡᱟᱦᱟᱱ ᱵᱚᱭᱚᱥᱟᱱ ᱨᱮᱜᱮ ᱢᱮᱱᱟᱜ ᱟᱠᱟᱫ ᱢᱮᱭᱟ, ᱚᱱᱟ ᱚᱠᱛᱚ ᱨᱮᱱᱟᱜ ᱪᱮᱫ ᱠᱟᱹᱢᱤ ᱞᱟᱹᱠᱛᱤ ᱠᱟᱱᱟ, ᱟᱢ ᱚᱱᱟ ᱵᱩᱡᱷᱟᱹᱣ ᱦᱩᱭᱩᱜ ᱛᱟᱢᱟ ᱟᱨ ᱚᱱᱠᱟ ᱞᱮᱠᱟ ᱠᱟᱹᱢᱤ ᱦᱩᱭᱩᱜ ᱛᱟᱢᱟ, ᱛᱚᱵᱮ ᱟᱢ ᱚᱠᱛᱚ ᱨᱮᱱᱟᱜ ᱛᱟᱞᱛᱮ ᱥᱮ ᱥᱚᱢᱚᱭ ᱨᱮᱱᱟᱜ ᱛᱟᱞᱛᱮ ᱟᱢᱮᱢ ᱪᱟᱞᱟᱣ ᱫᱟᱲᱮᱭᱟᱜᱼᱟ᱾ ᱟᱨ ᱵᱟᱝᱠᱷᱟᱱ ᱡᱟᱦᱟᱸ ᱚᱠᱛᱚ ᱨᱮ ᱟᱢ ᱚᱠᱟ ᱵᱚᱭᱚᱥᱟᱱ ᱠᱟᱱᱟᱢ, ᱚᱱᱟ ᱚᱠᱛᱚ ᱨᱮᱫᱚ ᱚᱱᱟ ᱠᱟᱹᱢᱤ ᱵᱟᱢ ᱠᱚᱨᱟᱣᱟ, ᱮᱸᱰᱮᱠᱷᱟᱱ ᱠᱤᱱᱛᱩ ᱟᱢ ᱢᱟᱹᱱᱢᱤ ᱪᱤᱠᱟᱹᱜ ᱟᱢ, ᱴᱟᱞᱢᱟᱴᱟᱞᱚᱜ ᱟᱢ, ᱥᱮ ᱴᱷᱤᱠ ᱰᱟᱦᱟᱨ ᱛᱮ ᱟᱢ ᱵᱟᱢ ᱛᱟᱲᱟᱢ ᱫᱟᱲᱮᱭᱟᱜᱼᱟ, ᱥᱮ ᱵᱟᱢ ᱪᱟᱞᱟᱣ ᱫᱟᱲᱮᱭᱟᱜ ᱛᱟᱢᱟ ᱡᱤᱵᱚᱱ ᱨᱮᱱᱟᱜ ᱡᱟᱦᱟᱸ ᱡᱤᱵᱚᱱ ᱵᱳᱭᱪᱤᱛᱨᱚ ᱫᱷᱟᱨᱟ ᱛᱟᱢ, ᱥᱮ᱾ ᱛᱚ ᱱᱟᱱᱟ ᱦᱩᱱᱟᱹᱨ ᱡᱚ ᱵᱤᱞᱤ, ᱫᱷᱚᱱ ᱠᱟᱹᱣᱰᱤ ᱦᱟᱞᱟᱝ ᱡᱚᱝᱟᱹᱧ ᱟᱹᱣᱲᱤ ᱜᱮ᱾ ᱢᱮᱱᱫᱚ ᱠᱚᱨᱢᱚ ᱠᱟᱛᱮᱫ ᱟᱢ ᱚᱱᱟ ᱡᱮ ᱜᱚᱴᱟ ᱜᱮ ᱦᱤᱨᱤᱡ ᱯᱟᱹᱥᱤᱨ ᱢᱮᱱᱟᱜ ᱟᱠᱟᱫᱟ, ᱚᱱᱟ ᱠᱚ ᱠᱤᱱᱛᱩ ᱪᱤᱠᱟᱹᱭ ᱢᱮ, ᱟᱢ ᱦᱟᱢᱮᱴ ᱦᱩᱭᱩᱜ ᱛᱟᱢᱟ ᱟᱢᱛᱮ᱾ ᱚᱠᱚᱭ ᱦᱚᱸ ᱵᱟᱝ ᱠᱚ ᱟᱹᱜᱩᱣᱟᱢᱟ᱾ ᱠᱤᱱᱛᱩ ᱟᱹᱣᱲᱟᱹᱲᱤ ᱟᱹᱛᱷᱟᱹᱲᱤ ᱥᱚᱢᱚᱭ ᱟᱞᱚᱢ ᱱᱚᱥᱴᱚᱭᱟ᱾ ᱠᱟᱹᱢᱤ ᱠᱟᱛᱮᱫ ᱟᱨᱡᱟᱣ ᱢᱮ ᱠᱟᱹᱣᱰᱤ, ᱫᱷᱚᱱ ᱫᱚᱣᱞᱚᱛ, ᱴᱟᱠᱟ ᱯᱚᱭᱥᱟ᱾ ᱦᱮᱸ, ᱛᱚ ᱟᱵᱚ ᱪᱤᱠᱟᱹᱭ ᱫᱟᱵᱚᱱ ᱡᱮ ᱱᱟᱦᱟᱜ ᱚᱠᱛᱚ ᱨᱮᱱ ᱵᱤᱵᱷᱤᱱᱱᱚ ᱯᱚᱝᱯᱚᱝᱲᱟ ᱠᱚ ᱡᱟᱦᱟᱸ ᱫᱚ ᱠᱟᱹᱢᱤ ᱵᱟᱝ ᱠᱟᱛᱮᱫ ᱥᱮ ᱠᱚᱢ ᱠᱟᱹᱢᱤ ᱠᱟᱛᱮᱫ ᱵᱮᱥᱤ ᱧᱟᱢ ᱨᱮᱱᱟᱜ ᱡᱟᱦᱟᱸ ᱞᱳᱵᱷ ᱥᱮ ᱞᱟᱞᱚᱥᱟ ᱠᱟᱱᱟ, ᱚᱱᱟ ᱫᱚ ᱠᱤᱱᱛᱩ ᱵᱟᱝ ᱠᱟᱱᱟ᱾ ᱚᱱᱠᱟᱱᱟᱜ ᱫᱚ ᱟᱢ ᱵᱟᱢ ᱦᱟᱢᱮᱴ ᱫᱟᱲᱮᱭᱟᱜᱼᱟ, ᱥᱮ ᱚᱱᱟ ᱠᱚ ᱫᱷᱚᱱ ᱫᱩᱨᱤᱵᱽ ᱥᱮ ᱚᱱᱟ ᱠᱚᱫᱚ ᱵᱟᱝ ᱛᱟᱦᱮᱱᱟ᱾ ᱡᱟᱦᱟᱸ ᱫᱚ ᱠᱚᱨᱢᱚ ᱠᱟᱛᱮ ᱮᱢ ᱟᱨᱡᱟᱣᱟ, ᱚᱱᱟ ᱠᱚᱜᱮ ᱟᱢᱟᱜ ᱡᱤᱭᱚᱱ ᱨᱮ ᱥᱮ ᱟᱢ ᱴᱷᱮᱱ ᱡᱟᱹᱥᱛᱤ ᱫᱤᱱ ᱥᱮ ᱚᱱᱟᱛᱮ ᱟᱢ ᱡᱤᱭᱚᱱᱮᱢ ᱩᱯᱚᱵᱷᱳᱜᱽ ᱫᱟᱲᱮᱭᱟᱜᱼᱟ᱾ ᱟᱨ ᱵᱟᱠᱷᱟᱱ ᱠᱩᱢᱵᱽᱲᱩ ᱠᱟᱛᱮᱫ ᱥᱮ ᱱᱚᱝᱠᱟ ᱵᱮᱵᱟᱹᱲᱤᱡ ᱨᱟᱥᱛᱟ ᱛᱮ ᱚᱱᱟ ᱟᱨᱡᱟᱣ ᱠᱟᱛᱮᱫ ᱠᱤᱱᱛᱩ ᱚᱱᱠᱟᱱᱟᱜ ᱫᱚ ᱵᱟᱝ ᱛᱟᱦᱮᱱᱟ, ᱮᱵᱚᱝ ᱚᱱᱟ ᱛᱮᱫᱚ ᱟᱢ ᱥᱩᱠ ᱜᱮ ᱵᱟᱝ ᱵᱷᱩᱸᱡᱟᱹᱣ ᱫᱟᱲᱮᱭᱟᱜᱼᱟ, ᱦᱮᱸ ᱥᱮ? ᱛᱚ ᱚᱱᱠᱟᱱᱟᱜ ᱠᱟᱹᱢᱤ ᱠᱷᱚᱱ ᱥᱟᱦᱟᱨᱮ, ᱢᱮᱱᱫᱚ ᱟᱹᱛᱷᱟᱹᱲᱤ ᱫᱚ ᱟᱢ ᱟᱞᱚᱢ ᱠᱟᱹᱢᱤᱭᱟ᱾ ᱟᱹᱛᱷᱟᱹᱲᱤ ᱡᱟᱦᱟᱸ ᱫᱚ ᱵᱟᱹᱲᱤᱡ ᱠᱟᱹᱢᱤ ᱠᱟᱱᱟ, ᱚᱱᱟ ᱠᱚ ᱵᱟᱝ ᱠᱟᱹᱢᱤ ᱨᱮᱱᱟᱜ ᱠᱟᱛᱷᱟ ᱱᱚᱰᱮ ᱞᱟᱹᱭᱮᱫ ᱠᱟᱱᱟᱭ᱾ ᱛᱚ ᱚᱱᱟ ᱞᱮᱠᱟᱛᱮ ᱟᱢ ᱪᱤᱠᱟᱹᱜ ᱢᱮ, ᱟᱢ ᱪᱮᱛᱟᱱ ᱨᱮ ᱯᱟᱹᱛᱭᱟᱹᱣ ᱫᱚᱦᱚ ᱠᱟᱛᱮᱫ ᱥᱟᱱᱟᱢᱟᱜ ᱜᱮ ᱠᱟᱹᱢᱤ ᱢᱮ, ᱮᱸᱰᱮᱠᱷᱟᱱ ᱟᱢᱟᱜ ᱡᱟᱦᱟᱸ ᱩᱫᱽᱫᱮᱥᱥᱚ ᱥᱮ ᱡᱚᱥ ᱞᱚᱠᱠᱷᱚ ᱛᱟᱦᱮᱱ ᱠᱟᱱ ᱛᱟᱢᱟ ᱡᱤᱭᱚᱱ ᱨᱮᱱᱟᱜ, ᱚᱸᱰᱮ ᱟᱢ ᱫᱚ ᱚᱱᱟ ᱠᱚᱢ ᱪᱤᱠᱟᱹ ᱫᱟᱲᱮᱭᱟᱜᱼᱟ, ᱥᱟᱱᱟᱢᱟᱜ ᱮᱢ ᱟᱯᱱᱟᱨ ᱫᱟᱲᱮᱭᱟᱜᱼᱟ᱾ ᱟᱨ ᱵᱟᱝᱠᱷᱟᱱ ᱟᱢ ᱪᱮᱛᱟᱱ ᱨᱮ ᱡᱟᱦᱟᱸ ᱫᱚ ᱯᱟᱹᱛᱭᱟᱹᱣ ᱟᱨ ᱫᱚ ᱫᱚᱦᱚ ᱞᱟᱹᱠᱛᱤ ᱠᱟᱱᱟ, ᱫᱚᱦᱚ ᱠᱟᱛᱮᱫ ᱠᱟᱹᱢᱤ ᱜᱮ, ᱮᱵᱚᱝ ᱫᱚᱦᱚ ᱠᱟᱛᱮᱫ ᱠᱟᱹᱢᱤ ᱞᱮᱠᱷᱟᱱ, ᱱᱤᱡᱮ ᱪᱮᱛᱟᱱ ᱯᱟᱹᱛᱭᱟᱹᱣ ᱫᱚᱦᱚ ᱠᱟᱛᱮᱫ ᱠᱟᱹᱢᱤ ᱞᱮᱠᱷᱟᱱ ᱠᱤᱱᱛᱩ ᱢᱤᱫ ᱫᱤᱱ ᱫᱚ ᱢᱤᱫ ᱫᱤᱱ ᱫᱚ ᱟᱢᱟᱜ ᱢᱚᱠᱟᱢ ᱡᱟᱦᱟᱸ ᱥᱮ ᱩᱫᱽᱫᱮᱥᱥᱚ ᱥᱮ ᱡᱚᱥ, ᱚᱸᱰᱮ ᱠᱤᱱᱛᱩᱢ ᱥᱮᱴᱮᱨ ᱫᱟᱲᱮᱭᱟᱜᱼᱟ᱾ ᱡᱟᱭᱦᱳᱠ, ᱱᱚᱣᱟ ᱯᱟᱹᱛᱭᱟᱹᱨ ᱚᱱᱚᱬᱦᱮ ᱫᱚ ᱱᱚᱰᱮ ᱜᱮ ᱢᱩᱪᱟᱹᱫ ᱠᱟᱱᱟ᱾ ᱟᱨ ᱱᱚᱣᱟ ᱨᱮᱱᱟᱜ ᱡᱟᱦᱟᱸ ᱜᱟᱞᱢᱟᱨᱟᱣ, ᱥᱟᱨ ᱠᱟᱛᱷᱟ ᱜᱟᱞᱢᱟᱨᱟᱣ ᱜᱟᱞᱚᱪ ᱦᱚᱸ ᱱᱚᱰᱮ ᱜᱤᱧ ᱢᱩᱪᱟᱹᱫ ᱫᱟ᱾ ᱢᱟ ᱮᱱᱠᱷᱟᱱ᱾